ᱵᱟᱞᱟ ᱢᱮᱱᱟᱜ ᱠᱚᱣᱟ, ᱯᱮᱨᱮᱡ ᱟᱠᱟᱱᱟ᱾ ᱨᱮᱰᱤᱭᱳ᱾ ᱚᱠᱟ ᱫᱚ ᱵᱮᱸᱜᱟᱲ ᱡᱟᱝ, ᱚᱠᱟ ᱫᱚ ᱢᱟᱹᱨᱤᱪ ᱡᱟᱝ᱾ ᱚᱠᱟ ᱫᱚ ᱵᱮᱸᱜᱟᱲ ᱡᱟᱝ, ᱚᱠᱟ ᱫᱚ ᱢᱟᱹᱨᱤᱪ ᱡᱟᱝ᱾ ᱟᱫᱚ ᱱᱤᱛᱚᱜ ᱡᱟᱝ ᱢᱟ ᱵᱟᱢ ᱴᱷᱤᱠᱟᱹ ᱫᱟᱲᱮᱭᱟᱜ ᱯᱷᱩᱞ ᱴᱷᱤᱠ ᱠᱟᱹᱴᱤᱡ ᱪᱩᱞᱩᱝ ᱥᱮ᱾ ᱡᱟᱸᱜᱟ ᱠᱚᱨᱮ᱾ ᱠᱟᱴᱠᱚᱢ ᱠᱚ ᱦᱩᱭ ᱚᱱᱟ ᱜᱮ ᱠᱟᱴᱠᱚᱢ᱾ ᱠᱟᱴᱠᱚᱢ ᱜᱮ ᱵᱟᱠᱚ ᱜᱮᱜᱮᱨ᱾ ᱦᱳᱭ᱾ ᱵᱟᱯᱞᱟ ᱫᱚ ᱨᱟᱹᱥᱠᱟᱹ, ᱨᱟᱹᱥᱠᱟᱹ᱾ ᱱᱚᱣᱟ ᱵᱟᱠᱚ ᱢᱮᱱᱟ? ᱨᱟᱹᱥᱠᱟᱹ᱾ ᱚᱱᱮ ᱠᱚ ᱢᱮᱱ ᱠᱮᱫ ᱫᱚ, ᱟᱵᱚ ᱵᱷᱚᱵᱤᱥᱥᱚᱛ ᱞᱟᱹᱜᱤᱫ ᱫᱚ ᱠᱷᱟᱹᱞᱤ ᱦᱚᱲ ᱠᱚ ᱨᱮᱯᱮᱡ ᱠᱟᱱᱟ᱾ ᱦᱮᱸ᱾ 2 ᱞᱟᱠᱷ, 1 ᱞᱟᱠᱷ ᱞᱟᱹᱜᱤᱫ ᱨᱟᱹᱥᱠᱟᱹ ᱨᱮᱠᱚ ᱵᱟᱯᱞᱟᱜ ᱠᱟᱱᱟ᱾ ᱦᱮᱸ᱾ ᱵᱟᱹᱦᱩ ᱢᱮᱛᱟᱭ ᱠᱟᱱᱟ, ᱵᱟᱹᱦᱩ᱾ ᱥᱚᱢᱟᱡᱽ ᱨᱮᱭᱟᱜ ᱡᱟᱦᱟᱸ ᱨᱟᱹᱥᱠᱟᱹ, ᱨᱟᱹᱥᱠᱟᱹ᱾ ᱞᱟᱹᱜᱤᱫ ᱫᱚ ᱦᱚᱲ ᱠᱚ ᱨᱟᱜ ᱩᱛᱟᱹᱨ ᱮᱭᱟ᱾ ᱵᱟᱹᱦᱩ ᱠᱩᱲᱤ ᱫᱚ ᱵᱟᱹᱦᱩ ᱠᱩᱲᱤ᱾ से फटे जा, से फटे जा, से फटे जा। ᱟᱪᱪᱷᱟ, ᱥᱮ᱾ ᱡᱚᱜᱚᱱᱱᱟᱛᱷ ᱮ ᱦᱮᱡ ᱠᱟᱱᱟ ᱱᱤᱛᱚᱜ᱾ ᱫᱟᱫᱟ ᱛᱟᱨᱟ ᱜᱮ᱾ ᱡᱷᱟᱠᱟᱥ ᱫᱷᱟᱨᱟ ᱜᱮ᱾ ᱟᱹᱨᱥᱤ ᱠᱚ ᱵᱟᱝ? ᱯᱩᱨᱟᱹ ᱦᱚᱨᱟᱥᱤ ᱮᱱᱟ᱾ ᱟᱨᱦᱚᱸ ᱵᱟᱹᱲᱤᱡᱟᱭ᱾ ᱟᱫᱚ ᱱᱮᱛᱟᱨ ᱠᱚᱲᱟ ᱢᱟ ᱚᱱᱠᱟ ᱠᱚ ᱦᱤᱨᱳ ᱧᱚᱜᱼᱟ᱾ ᱱᱟᱝᱠᱟ ᱧᱚᱜᱼᱟ᱾ ᱫᱮᱠᱷᱟ᱾ ᱦᱟᱹᱨ ᱵᱚᱞᱚᱱ ᱵᱤᱱ᱾ ᱟᱯᱟᱛᱟᱜ ᱵᱟᱯᱞᱟ ᱦᱚᱯᱚᱱ ᱠᱟᱹᱴᱤᱡ, ᱦᱚᱯᱚᱱ ᱮᱨᱟ ᱠᱟᱹᱴᱤᱡ ᱮ ᱧᱮᱞ ᱧᱚᱜᱟ᱾ ᱵᱟᱭ ᱧᱮᱞ ᱧᱚᱜᱟ᱾ ᱟᱯᱟᱛ ᱵᱟᱯᱞᱟ ᱵᱟᱭ ᱧᱮᱞ ᱧᱚᱜᱟ᱾ ᱦᱳᱭ ᱛᱚ ᱵᱟ, ᱚᱱᱟ ᱜᱮᱠᱚ ᱢᱮᱱ, ᱪᱮᱫ ᱞᱮᱠᱟ ᱠᱚ ᱮᱜᱮᱨᱟ? ᱢᱤᱫ ᱫᱷᱟᱣ ᱪᱮᱴᱟᱜ ᱟᱠᱟᱱ ᱠᱷᱟᱱ ᱵᱟᱵᱟᱣᱟᱜ ᱵᱟᱯᱞᱟ ᱠᱚᱲᱟ ᱧᱮᱞ ᱦᱚᱪᱚ ᱠᱚ᱾ ᱱᱩᱭ ᱫᱚ ᱱᱟᱜ ᱵᱟᱠᱚ ᱮᱜᱮᱨᱮᱭᱟ, ᱧᱮᱞ ᱴᱷᱤᱠᱮᱫ ᱫᱚ᱾ ᱩᱱᱤ ᱫᱚ ᱧᱮᱞ ᱴᱷᱤᱠᱮᱜᱼᱟ᱾ ᱮᱱᱠᱷᱟᱱ ᱵᱟᱯᱞᱟ ᱞᱟᱝ ᱧᱮᱞ ᱦᱚᱪᱚ ᱢᱮᱭᱟ᱾